Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱢᱟ ᱫᱟᱜᱮᱫ ᱛᱟᱦᱮᱱ, ᱫᱟᱜ ᱫᱟᱜ ᱜᱮ ᱱᱚᱛᱮ ᱦᱮᱡ ᱮᱱᱟ᱾ ᱟᱨ ᱱᱚᱰᱮ ᱠᱷᱚᱱ ᱜᱮ ᱱᱟᱦᱟᱜ ᱵᱷᱤᱰᱤᱭᱳ ᱫᱚᱧ ᱵᱮᱱᱟᱣ ᱤᱧ ᱮᱦᱚᱵ ᱮᱫᱟ ᱛᱟᱵᱚᱱ᱾ ᱟᱨ ᱫᱟᱜ ᱜᱮᱭᱟᱭ ᱟᱹᱰᱤ ᱡᱳᱨ, ᱮᱱᱠᱷᱟᱱ ᱢᱟ ᱱᱤᱛᱚᱜ ᱢᱟᱭ ᱛᱷᱤᱨ ᱠᱮᱜᱼᱟ ᱱᱟᱦᱟᱜ᱾ ᱟᱨ ᱱᱚᱰᱮ ᱜᱤᱧ ᱩᱢᱩᱞ ᱧᱚᱜ ᱞᱮᱱᱟ᱾ ᱟᱨ ᱚᱱᱛᱮ ᱨᱮ ᱜᱟᱹᱰᱤ ᱢᱟᱛᱤᱧ ᱢᱮᱱᱟᱜᱼᱟ᱾ ᱟᱨ ᱨᱩᱣᱟᱹ ᱦᱚᱸ ᱨᱩᱣᱟᱹ ᱫᱷᱟᱨᱟᱧ ᱵᱩᱡᱷᱟᱹᱣᱮᱫᱼᱟ, ᱟᱨ ᱫᱟᱜ ᱨᱮᱦᱚᱸᱧ ᱫᱟᱬᱟᱱ ᱠᱟᱱᱟ᱾ ᱟᱨ ᱵᱷᱤᱰᱤᱭᱳ ᱱᱟᱦᱟᱜ ᱛᱮᱦᱮᱧ ᱫᱚ ᱱᱟᱦᱟᱜ ᱵᱚᱱ ᱵᱮᱱᱟᱣᱟ ᱪᱮ, ᱮᱱᱠᱷᱟᱱ ᱢᱟ ᱫᱟᱬᱟ ᱢᱟ ᱯᱟᱲᱟᱜ ᱜᱮᱭᱟ᱾ ᱟᱨ ᱪᱮᱫ ᱦᱚᱸ ᱵᱟᱝ ᱠᱟᱱᱟ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱜᱟᱹᱰᱤ ᱛᱟᱵᱚᱱ ᱵᱚᱱ ᱧᱮᱞ ᱫᱟᱲᱮᱭᱟᱜ ᱠᱟᱱ ᱜᱮᱭᱟ, ᱚᱱᱛᱮ ᱨᱤᱧ ᱛᱤᱸᱜᱩ ᱜᱤᱰᱤ ᱟᱠᱟᱫ, ᱚᱠᱟ ᱱᱟᱦᱟᱜ ᱤᱧ ᱛᱤᱸᱜᱩ ᱜᱤᱰᱤ ᱟᱠᱟᱫ ᱛᱟᱵᱚᱱ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫ, ᱟᱹᱰᱤ ᱫᱷᱚᱱᱭᱚᱵᱟᱫ᱾ ᱟᱨ ᱱᱚᱝᱠᱟ ᱜᱮ ᱥᱟᱯᱳᱨᱴ ᱥᱚᱦᱚᱡᱳᱜᱽ ᱤᱢᱟᱹᱧ ᱯᱮ᱾ ᱟᱨ ᱢᱟᱲᱟᱝ ᱥᱮᱫ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳᱧ ᱟᱹᱜᱩᱭᱟ ᱢᱮᱱᱛᱮ ᱤᱧ ᱪᱟᱦᱟᱭᱮᱫᱼᱟ᱾ ᱟᱨ ᱱᱚᱝᱠᱟ ᱛᱮ ᱱᱟᱦᱟᱜ ᱵᱚᱱ ᱪᱟᱞᱟᱜᱼᱟ, ᱥᱩᱱᱩᱢ ᱦᱚᱸᱛᱤᱧ ᱠᱟᱹᱡ ᱫᱷᱟᱨᱟ ᱜᱮᱭᱟ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ, ᱦᱮᱸ ᱪᱮ᱾ ᱚᱱᱮ ᱞᱟᱜᱟ ᱟᱠᱟᱱ᱾ ᱪᱟᱞᱟᱣ ᱦᱩᱭᱩᱜ ᱠᱟᱱᱟ ᱛᱟᱵᱚᱱ᱾ ᱚᱸᱰᱮ ᱠᱟᱹᱡ ᱯᱷᱚᱨᱚᱢ ᱠᱚᱵᱚᱱ ᱚᱰᱚᱠ ᱧᱚᱜᱟ, ᱤᱱᱟᱹ ᱯᱚᱨᱮ ᱠᱚᱞᱮᱡᱽ ᱥᱮᱫ ᱵᱚᱱ ᱵᱚᱞᱚ ᱧᱚᱜᱼᱟ, ᱤᱱᱟᱹ ᱯᱚᱨᱮ ᱟᱨᱚ ᱢᱮᱱᱟᱜ ᱜᱮᱭᱟ, ᱵᱷᱤᱰᱤᱭᱳ ᱨᱮᱜᱮ ᱛᱟᱦᱮᱸ ᱠᱚᱜ ᱯᱮ᱾ ᱦᱟᱴ ᱠᱚ ᱟᱹᱰᱤ ᱢᱟᱨᱟᱝ ᱠᱟᱱᱟ᱾ 200 ᱜᱟᱱ ᱨᱮᱭᱟᱜ ᱫᱩᱞ ᱦᱩᱭᱩᱜ ᱠᱟᱱᱟ ᱱᱟᱦᱟᱜ᱾ ᱟᱨ ᱱᱚᱣᱟ ᱫᱚ ᱜᱩᱨᱢᱟᱹᱭᱥᱟᱹᱲᱤ ᱴᱟᱝᱠᱤ, ᱚᱱᱛᱮ ᱜᱟᱹᱰᱤ ᱠᱚ ᱛᱤᱸᱜᱩ ᱟᱠᱟᱱᱟ, ᱦᱟᱴ ᱜᱟᱹᱰᱤ ᱠᱟᱱᱟ ᱱᱟᱦᱟᱜ᱾ ᱟᱨ ᱠᱟᱹᱢᱤ ᱠᱚ ᱦᱩᱭ ᱵᱟᱲᱟ ᱮᱱᱠᱷᱟᱱ ᱵᱚᱱ ᱩᱴᱷᱟᱹᱜᱼᱟ ᱱᱟᱦᱟᱜ᱾ ᱟᱨ 200 ᱜᱟᱱ ᱨᱮᱭᱟᱜ ᱫᱩᱞ ᱯᱟᱲᱟᱭᱮᱱᱟ᱾ ᱴᱩᱨ ᱢᱟ ᱱᱟᱦᱟᱜ ᱟᱹᱰᱤ ᱡᱤᱞᱤᱧ ᱛᱮ ᱢᱮᱱᱟᱜᱼᱟ ᱛᱟᱵᱚᱱ, ᱮᱱᱠᱷᱟᱱ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ᱾ ᱱᱚᱜᱼᱚᱭ ᱱᱚᱰᱮ ᱯᱷᱚᱨᱚᱢ ᱱᱟᱦᱟᱜ ᱰᱤᱯᱚᱡᱤᱴ ᱯᱟᱲᱟᱜᱼᱟ, ᱰᱤᱡᱤᱴᱟᱞ ᱞᱚᱠᱚᱨ, ᱦᱮᱸ ᱪᱮ᱾ ᱟᱨ ᱩᱱᱤ ᱦᱟᱲᱟᱢ ᱫᱮᱭᱟ ᱵᱟᱹᱱᱩᱜ ᱮᱭᱟ ᱥᱚᱲᱟ, ᱡᱟᱦᱟᱱᱟᱜ ᱥᱚᱢᱚᱭ ᱫᱚ ᱟᱹᱰᱤ ᱡᱳᱨ ᱠᱚ ᱮᱜᱮᱨᱟ᱾ ᱱᱚᱜᱼᱚ ᱱᱚᱣᱟ ᱚᱯᱷᱤᱥ ᱠᱟᱱᱟ ᱱᱟᱦᱟᱜ ᱛᱟᱠᱚ, ᱟᱨ ᱚᱱᱟ ᱦᱚᱸ ᱚᱯᱷᱤᱥ, ᱜᱤᱫᱽᱨᱟᱹ ᱠᱚ ᱚᱱᱛᱮ ᱨᱮ ᱢᱮᱱᱟᱜ ᱧᱚᱜ ᱠᱚᱣᱟ, ᱴᱤᱪᱚᱨ ᱦᱟᱱᱛᱮ ᱨᱮᱠᱚ ᱯᱟᱲᱦᱟᱣ ᱵᱟᱲᱟᱜ ᱠᱟᱱᱟ, ᱦᱟᱱᱛᱮ ᱠᱩᱲᱤ ᱠᱚᱲᱟ᱾ ᱟᱹᱞᱤᱧ ᱫᱚ ᱚᱱᱟ ᱠᱚᱫᱚ ᱵᱟᱝᱟ, ᱨᱩᱣᱟᱹᱲ ᱱᱟᱦᱟᱜ ᱨᱩᱣᱟᱹᱲ ᱯᱟᱲᱟᱜᱼᱟ᱾ ᱯᱟᱲᱦᱟᱣ ᱠᱚᱢᱟ ᱵᱟᱵᱚᱱ ᱯᱟᱲᱦᱟᱜ ᱠᱟᱱᱟ ᱱᱚᱛᱮ᱾ ᱦᱟᱯᱮᱭᱟ, ᱱᱤᱛᱚᱜ ᱫᱚ ᱱᱟᱦᱟᱜ ᱜᱩᱨᱢᱟᱹᱭᱥᱟᱹᱲᱤ ᱨᱮ ᱢᱮᱱᱟᱜ ᱵᱚᱱᱟ, ᱟᱨ ᱠᱟᱹᱢᱤ ᱠᱚ ᱟᱹᱣᱨᱤ ᱦᱩᱭ ᱴᱷᱤᱠᱚᱜᱼᱟ, ᱮᱱᱠᱷᱟᱱ ᱫᱚ ᱵᱟᱹᱧ ᱪᱟᱞᱟᱣ ᱟᱠᱟᱱᱟ ᱱᱟᱦᱟᱜ᱾ ᱡᱟᱦᱟᱸ ᱞᱳᱠᱮᱥᱚᱱ ᱪᱟᱞᱟᱣ ᱨᱮᱭᱟᱜ ᱢᱮᱱᱟᱜᱼᱟ, ᱡᱟᱦᱟᱸ ᱞᱳᱠᱮᱥᱚᱱ ᱥᱮᱱ ᱨᱮᱭᱟᱜ ᱢᱮᱱᱟᱜᱼᱟ ᱱᱟᱦᱟᱜ, ᱟᱹᱣᱨᱤᱧ ᱪᱟᱞᱟᱜᱼᱟ᱾ ᱟᱨ ᱱᱚᱣᱟ ᱠᱚ ᱧᱮᱞ ᱧᱚᱜ ᱯᱮ, ᱤᱱᱡᱚᱭ ᱯᱮ᱾ ᱱᱚᱣᱟ ᱫᱚ ᱢᱚᱜᱚᱞᱵᱟᱨ ᱫᱤᱱ ᱦᱩᱭᱩᱜᱼᱟ, ᱟᱨ ᱵᱷᱤᱲ ᱠᱚᱫᱚ ᱟᱹᱰᱤ ᱡᱳᱨ ᱠᱚ ᱵᱷᱤᱲ ᱫᱚ ᱛᱟᱵᱚᱱ᱾ ᱱᱚᱣᱟ ᱫᱚ ᱜᱩᱨᱢᱟᱹᱭᱥᱟᱹᱲᱤ ᱴᱟᱣᱩᱱ ᱩᱛᱟᱹᱨ ᱨᱮ, ᱟᱨ ᱵᱟᱡᱟᱨ ᱡᱟᱭᱜᱟ ᱠᱟᱱᱟ, ᱢᱟᱱᱮ ᱠᱚᱢ ᱥᱚᱢ ᱢᱮᱱᱟᱜ ᱧᱚᱜᱼᱟ᱾ ᱟᱨ ᱡᱚᱴᱟᱣ ᱠᱚᱲᱟ ᱚᱱᱛᱮ ᱨᱤᱧ ᱛᱟᱺᱜᱤ ᱟᱠᱟᱫᱮᱭᱟ, ᱵᱩᱡᱷᱟᱹᱣ᱾ ᱩᱱᱤ ᱚᱱᱛᱮ ᱨᱮ ᱢᱮᱱᱟᱭᱟ ᱟᱨ ᱪᱟᱞᱟᱣ ᱦᱩᱭᱩᱜᱼᱟ ᱱᱟᱦᱟᱜ ᱨᱩᱣᱟᱹᱲ ᱛᱷᱚᱲᱟ ᱵᱟᱹᱭ ᱵᱟᱹᱭ ᱛᱮ᱾ ᱛᱟᱺᱜᱤ ᱟᱠᱟᱫᱮᱭᱟ ᱨᱩᱣᱟᱹᱲ᱾ ᱧᱮᱞ ᱠᱮᱢᱮᱨᱟ ᱧᱚᱜ ᱠᱚ ᱠᱟᱹᱱᱟᱹᱧ, ᱧᱮᱞ ᱧᱚᱜ ᱠᱚ ᱯᱟᱵᱽᱞᱤᱠ᱾ ᱢᱤᱴᱷᱩ ᱠᱟᱱᱟ ᱠᱚ, ᱢᱤᱴᱷᱩ, ᱧᱮᱞᱮᱫ ᱠᱚᱣᱟ ᱯᱮ ᱪᱮ? ᱩᱱᱠᱩ ᱫᱚ ᱴᱚᱭ ᱠᱟᱱᱟ ᱠᱚ, ᱢᱟᱱᱮ ᱠᱷᱮᱲᱚᱱᱟ ᱞᱮᱠᱟᱱ ᱠᱚ ᱠᱟᱱᱟ ᱠᱚ, ᱵᱩᱡᱷᱟᱹᱣ? ᱠᱷᱮᱲᱚᱱᱟ ᱞᱮᱠᱟᱱ ᱠᱚ ᱠᱟᱱᱟ ᱠᱚ ᱟᱨ ᱱᱚᱝᱠᱟ ᱠᱚ ᱧᱮᱞᱚᱜ ᱠᱟᱱᱟ, ᱵᱩᱡᱷᱟᱹᱣ? ᱜᱮᱭᱟ, ᱪᱤᱠᱟᱹᱛᱮ ᱪᱮ ᱫᱟᱜ ᱫᱤᱱ ᱠᱟᱱᱟ, ᱥᱟᱜᱮᱱᱚᱜᱼᱟ, ᱢᱟᱱᱮ ᱫᱟᱨᱮ ᱠᱚ ᱞᱟᱹᱴᱩᱜᱼᱟ ᱟᱹᱰᱤ ᱪᱟᱸᱰᱮ᱾ ᱯᱟᱭᱟ ᱠᱚ ᱱᱚᱛᱮ ᱞᱟᱛᱟᱨ ᱜᱮᱭᱟ, ᱯᱩᱨᱟᱹ ᱰᱟᱣᱩᱱ᱾ ᱱᱚᱣᱟ ᱠᱚᱨᱮ ᱠᱚ ᱴᱷᱮᱞᱟᱣ ᱧᱩᱨ ᱟᱠᱟᱫ ᱢᱮᱭᱟ ᱪᱮ, ᱟᱨ ᱫᱚ ᱵᱮᱴᱟ ᱠᱟᱢ ᱠᱷᱟᱛᱟᱢ ᱜᱚᱫ ᱮᱱᱟ ᱛᱟᱵᱚᱱ, ᱴᱷᱤᱠᱟᱹ ᱠᱟᱜ ᱢᱮ᱾ ᱱᱚᱜᱼᱚ ᱱᱚᱝᱠᱟ ᱞᱟᱹᱴᱩ ᱞᱟᱹᱴᱩ ᱫᱷᱤᱨᱤ᱾ ᱫᱟᱠᱟ ᱠᱚ ᱨᱮᱸᱜᱮᱡ ᱥᱟ ᱠᱤᱫᱤᱧᱟ, ᱟᱨ ᱚᱠᱟ ᱥᱮᱫ ᱤᱧ ᱪᱟᱞᱟᱜᱼᱟ? ᱦᱟᱱᱮ ᱞᱟᱛᱟᱨ ᱡᱷᱟᱹᱱᱴᱤ ᱟᱠᱟᱱ ᱞᱮᱠᱟ ᱧᱮᱞᱚᱜ ᱠᱟᱱᱟ᱾ ᱟᱨ ᱠᱚᱰᱟ ᱜᱮᱭᱟ᱾ ᱧᱮᱞᱮᱫᱼᱟ ᱯᱮ ᱪᱮ ᱪᱮᱫ ᱞᱮᱠᱟ ᱧᱮᱞᱚᱜ ᱠᱟᱱᱟ? ᱟᱨ ᱚᱱᱛᱮ ᱡᱟᱦᱟᱸ ᱥᱮᱫ ᱨᱮ ᱠᱚ ᱦᱚᱲ ᱠᱚ ᱥᱮᱱ ᱵᱟᱲᱟᱜᱼᱟ, ᱚᱱᱛᱮ ᱢᱟ ᱱᱟᱦᱟᱜ ᱟᱹᱣᱨᱤ ᱵᱚᱱ ᱪᱟᱞᱟᱜᱼᱟ᱾ ᱪᱟᱞᱟᱣ ᱤᱫᱤᱜ ᱠᱟᱱᱟ ᱵᱚᱱ ᱱᱟᱦᱟᱜ᱾ ᱟᱨ ᱴᱩᱨᱤᱥᱴ ᱡᱟᱭᱜᱟ ᱠᱚᱫᱚ ᱱᱟᱯᱟᱭ ᱜᱮᱭᱟ, ᱫᱟᱬᱟ ᱵᱟᱲᱟ ᱢᱟᱭᱤᱱᱰ ᱯᱷᱨᱮᱥ ᱞᱮᱠᱟ᱾ ᱟᱨ ᱱᱚᱝᱠᱟ ᱟᱵᱚ ᱞᱮᱠᱟ ᱵᱷᱤᱰᱤᱭᱳ ᱠᱚᱠᱚ ᱵᱮᱱᱟᱣ ᱠᱷᱟᱱ ᱢᱟ ᱱᱚᱝᱠᱟ ᱠᱚ ᱵᱮᱱᱟᱣ ᱵᱟᱲᱟᱭᱟ, ᱦᱮᱸ ᱪᱮ᱾ ᱟᱨ ᱢᱟᱲᱟᱝ ᱥᱮᱫ ᱦᱚᱸ ᱱᱟᱦᱟᱜ ᱱᱚᱝᱠᱟ ᱥᱟᱯᱳᱨᱴ ᱯᱮ ᱮᱢᱚᱜ ᱠᱷᱟᱱ ᱱᱟᱯᱟᱭ ᱱᱟᱯᱟᱭ ᱡᱟᱭᱜᱟ ᱦᱚᱸᱵᱚᱱ ᱪᱟᱞᱟᱜᱼᱟ᱾ ᱟᱨ 1K ᱠᱚ ᱦᱩᱭᱮᱱ ᱠᱷᱟᱱ ᱟᱵᱚ ᱱᱟᱦᱟᱜ ᱨᱟᱭᱤᱰ ᱵᱞᱚᱜ ᱵᱚᱱ ᱟᱹᱜᱩᱭᱟ᱾ ᱨᱟᱭᱤᱰ ᱵᱞᱚᱜ, ᱯᱟᱵᱽᱞᱤᱠ ᱨᱤᱭᱮᱠᱥᱚᱱ, ᱟᱹᱰᱤᱜᱟᱱ ᱱᱟᱦᱟᱜ ᱵᱚᱱ ᱟᱹᱜᱩᱭᱟ᱾ ᱟᱹᱰᱤ ᱠᱚᱰᱟ ᱫᱟᱜ ᱟᱸᱡᱚᱢᱚᱜ ᱠᱟᱱᱟ, ᱰᱷᱮᱨ ᱟᱬᱜᱚᱱ ᱠᱟᱱᱟ ᱯᱟᱞᱮ᱾ ᱟᱨ ᱪᱮᱛᱟᱱ ᱦᱚᱸ ᱪᱮᱛᱟᱱ ᱜᱮᱭᱟ᱾ ᱧᱮᱞᱮᱫᱼᱟ ᱯᱮ ᱪᱮ ᱵᱩᱨᱩ ᱮᱠᱫᱚᱢ ᱜᱟᱡᱟᱲ ᱜᱮ ᱜᱚᱴᱟ᱾ ᱯᱩᱨᱟᱹ ᱞᱟᱴᱟᱜ ᱠᱟᱱᱟ, ᱢᱟᱱᱮ ᱱᱤᱛᱚᱜ ᱫᱤᱱ ᱫᱚ ᱯᱩᱨᱟᱹ ᱞᱟᱴᱟᱜᱼᱟ ᱯᱟᱞᱮ᱾ ᱱᱚᱛᱮ ᱦᱚᱸ ᱜᱟᱹᱰᱤ ᱠᱚ ᱟᱹᱜᱩ ᱟᱠᱟᱫ ᱜᱮᱭᱟ, ᱟᱫᱚ ᱟᱵᱚ ᱫᱚ ᱱᱚᱛᱮ ᱫᱚ ᱵᱟᱵᱚᱱ ᱟᱹᱜᱩᱭᱟ᱾ ᱟᱹᱪᱩᱨ ᱚᱠᱟᱨᱮᱢ ᱟᱹᱪᱩᱨᱟ? ᱚᱱᱟ ᱞᱟᱹᱴᱩ ᱜᱟᱹᱰᱤ, ᱦᱟᱢᱟᱞ ᱜᱟᱹᱰᱤ ᱪᱮ 12 ᱵᱟᱡᱟᱜ ᱟᱹᱪᱩᱨ ᱠᱚᱜᱮ ᱛᱚ᱾ ᱵᱟᱝᱠᱷᱟᱱ ᱱᱚᱛᱮᱢ ᱦᱩᱡᱟᱹᱝ ᱧᱩᱨᱩᱜᱼᱟ᱾ ᱱᱚᱛᱮ ᱧᱮᱞᱮᱫᱼᱟ ᱯᱮ ᱪᱮ, ᱱᱚᱛᱮ ᱞᱟᱛᱟᱨ ᱜᱮᱭᱟ, ᱱᱚᱣᱟ ᱠᱚᱨᱮ ᱢᱮᱱᱟᱜᱼᱟ᱾ ᱟᱹᱰᱤ ᱰᱮᱧᱡᱚᱨᱮᱢ ᱵᱩᱡᱷᱟᱹᱣᱟ᱾ ᱛᱤᱱᱟᱹᱜ ᱦᱚᱲ ᱪᱚᱠᱚ ᱦᱮᱡ ᱟᱠᱟᱱᱟ ᱱᱟᱦᱟᱜ᱾ ᱠᱮᱢᱮᱨᱟ ᱥᱩᱴ ᱟᱨ ᱵᱷᱤᱰᱤᱭᱳ, ᱯᱷᱳᱴᱳ, ᱡᱚᱛᱚᱣᱟᱜ ᱴᱩᱨᱤᱥᱴ ᱡᱟᱭᱜᱟ ᱨᱮᱫᱚ ᱚᱱᱠᱟ ᱜᱮ᱾ ᱪᱮᱫ ᱞᱮᱠᱟ ᱠᱟᱛᱮ ᱠᱚ ᱯᱷᱳᱴᱳ ᱠᱟᱱᱟ ᱯᱮ, ᱧᱮᱞᱮᱫ ᱠᱚᱣᱟ? ᱨᱳᱢᱟᱱᱴᱤᱠ, ᱠᱳᱭ ᱯᱷᱟᱨᱟᱠ ᱵᱟᱝᱟ᱾ ᱞᱮᱠᱤᱱ ᱱᱚᱝᱠᱟ ᱱᱟᱦᱟᱜ ᱯᱟᱨᱚᱢ ᱟᱠᱟᱱᱟ ᱦᱟᱱᱛᱮ ᱜᱟᱰᱟ ᱠᱚ ᱛᱟᱵᱚᱱ᱾ ᱟᱵᱚ ᱫᱟᱜ ᱟᱹᱣᱨᱤ ᱵᱚᱱ ᱡᱚᱴᱮᱫᱟ, ᱛᱚ ᱫᱟᱜ ᱵᱚᱱ ᱡᱚᱴᱮᱫ ᱧᱚᱜᱟᱭᱟ᱾ ᱪᱚᱯᱚᱞ ᱟᱛᱮ ᱫᱚ ᱵᱚᱦᱮᱞ ᱮᱢᱟᱱᱚᱜᱼᱟ᱾ ᱟᱨ ᱠᱚ ᱦᱮᱡ ᱥᱮᱱᱚᱜ ᱜᱮᱭᱟ ᱱᱚᱰᱮ ᱫᱚ᱾ ᱟᱨ ᱡᱚᱛᱟ ᱫᱚᱵᱚᱱ ᱵᱟᱹᱜᱤᱭᱟᱫᱟ ᱚᱱᱛᱮ ᱨᱮ᱾ ᱧᱮᱞᱟ ᱯᱮ ᱪᱮ, ᱱᱚᱝᱠᱟ ᱛᱮᱠᱚ ᱨᱟᱠᱟᱵᱟ, ᱨᱟᱠᱟᱵ ᱫᱚ ᱱᱚᱝᱠᱟ ᱛᱮ ᱨᱟᱠᱟᱵ ᱫᱚᱠᱚ ᱨᱟᱠᱟᱵᱟ᱾ ᱟᱨ ᱪᱟᱹᱞᱩ ᱟᱠᱟᱱᱟ ᱛᱚ ᱵᱷᱤᱰᱤᱭᱳ ᱥᱩᱴ᱾ ᱱᱩᱠᱩ ᱠᱚᱲᱟ ᱠᱚᱢ ᱧᱮᱞᱮᱫ ᱠᱚᱣᱟ, ᱮᱰᱤᱴ ᱡᱮᱠᱷᱟ ᱵᱚᱲ ᱯᱷᱳᱴᱳ ᱥᱚᱴ ᱛᱟᱵᱚᱱ ᱧᱮᱞᱚᱜ ᱠᱟᱱᱟ, ᱞᱮᱠᱤᱱ ᱱᱩᱭᱟᱜ ᱫᱚᱛᱚ ᱨᱮ ᱤᱯᱷᱮᱠᱴ ᱦᱩᱭ ᱠᱟᱱᱟ ᱪᱮ ᱵᱟᱝᱟ, ᱠᱮᱢᱮᱨᱟ ᱠᱳᱣᱟᱞᱤᱴᱤ ᱛᱮᱦᱮᱧ ᱵᱟᱭ ᱧᱮᱞᱚᱜ ᱠᱟᱱᱟ᱾ ᱱᱚᱣᱟ ᱯᱮ ᱧᱮᱞᱮᱜᱼᱟ, ᱱᱤᱠᱚᱱ ᱫᱟᱢᱤ ᱠᱟ ᱢᱳᱵᱟᱭᱤᱞ ᱠᱟᱱᱟ, ᱛᱚ ᱵᱟᱝᱟ ᱭᱟ, ᱠᱮᱢᱮᱨᱟ ᱠᱟᱱᱟ ᱱᱤᱠᱚᱱ, ᱟᱨ ᱪᱮᱫ ᱦᱚᱸ ᱵᱟᱝ ᱠᱟᱱᱟ᱾ ᱱᱚᱜᱼᱚᱭ ᱱᱚᱛᱮ ᱱᱟᱦᱟᱜ ᱥᱤᱱᱮᱢᱮᱴᱤᱠ ᱥᱤᱱ ᱱᱟᱦᱟᱜ ᱤᱫᱤᱭᱮᱜᱼᱟ᱾ ᱱᱚᱛᱮ ᱫᱟᱜ ᱢᱟ ᱪᱟᱞᱟᱜ ᱠᱟᱱ ᱜᱮᱭᱟ, ᱟᱨ ᱵᱚᱱ ᱨᱩᱣᱟᱹᱲ ᱤᱫᱤᱭᱟ ᱱᱟᱦᱟᱜ᱾ ᱱᱚᱰᱮᱭᱟ ᱦᱚᱲ ᱠᱚᱵᱚᱱ ᱰᱤᱥᱴᱟᱵ ᱵᱟᱲᱟᱭᱮᱫ ᱠᱚᱣᱟ, ᱵᱟᱠᱷᱟᱱ ᱩᱱᱠᱩ ᱠᱚ ᱦᱮᱡ ᱟᱠᱟᱱᱟ ᱠᱚᱯᱩᱞ, ᱯᱩᱨᱟᱹ ᱰᱮᱧᱡᱚᱨ, ᱵᱩᱡᱷᱟᱹᱣ᱾ ᱦᱟᱱᱛᱮ ᱯᱩᱨᱟᱹ ᱟᱬᱜᱚᱱ ᱠᱟᱱᱟ ᱱᱟᱦᱟᱜ᱾ ᱟᱨ ᱥᱤᱱᱮᱢᱮᱴᱤᱠ ᱥᱤᱱ ᱢᱟ ᱪᱮᱫ ᱞᱮᱠᱟᱧ ᱤᱫᱤᱭᱟ, ᱢᱤᱫᱴᱟᱝ ᱜᱟᱱᱤᱧ ᱤᱫᱤ ᱧᱚᱜ ᱠᱟᱜᱼᱟ᱾ ᱟᱨ ᱥᱤᱱᱮᱢᱮᱴᱤᱠ ᱥᱤᱱ ᱢᱟ ᱱᱟᱦᱟᱜ ᱵᱟᱹᱧ ᱤᱫᱤᱭᱟ ᱛᱟᱵᱚᱱ, ᱦᱮᱸ ᱪᱮ᱾ ᱟᱨ ᱦᱩᱰᱤᱧ ᱦᱩᱰᱤᱧ ᱠᱮᱢᱮᱨᱟ ᱡᱟ ᱯᱷᱳᱱ ᱛᱮᱢ ᱠᱮᱢᱮᱨᱟᱭᱟ, ᱞᱟᱡᱟᱣ ᱜᱮᱢ ᱵᱩᱡᱷᱟᱹᱣᱟ᱾ ᱵᱷᱤᱰᱤᱭᱳ ᱵᱷᱤᱰᱤᱭᱳ ᱞᱟᱹᱴᱩ ᱞᱟᱹᱴᱩ ᱠᱮᱢᱮᱨᱟ ᱠᱚ ᱟᱹᱜᱩ ᱟᱠᱟᱫ᱾ ᱟᱨ ᱚᱱᱠᱟ ᱦᱤᱡᱩᱜ ᱠᱟᱱᱟ ᱛᱟᱵᱚᱱ᱾ ᱥᱩᱨ ᱫᱚ ᱵᱟᱠᱚ ᱥᱮᱱᱚᱜᱼᱟ, ᱱᱚᱣᱟ ᱡᱟᱭᱜᱟ ᱥᱩᱨ ᱫᱚ, ᱯᱟᱪᱮ ᱪᱚ ᱫᱷᱤᱨᱤ ᱠᱚ ᱦᱤᱡᱩᱜᱼᱟ, ᱢᱟᱱᱮ ᱵᱚᱦᱮᱞ ᱟᱹᱜᱩᱭᱟ, ᱵᱩᱡᱷᱟᱹᱣ ᱪᱮ᱾ ᱚᱱᱟ ᱫᱟᱭ ᱛᱮ ᱱᱚᱣᱟ ᱥᱩᱨ ᱫᱚ ᱟᱞᱚᱯᱮ ᱪᱟᱞᱟᱜᱼᱟ᱾ ᱟᱨ ᱯᱩᱨᱟᱹ ᱯᱨᱮᱥᱚᱨ ᱛᱮ ᱟᱬᱜᱚᱱ ᱠᱟᱱᱟ, ᱴᱷᱤᱠᱟᱹᱜ ᱠᱟᱱᱟ, ᱦᱟᱣᱟ ᱯᱩᱨᱟᱹ ᱤᱭᱟᱹ ᱜᱚᱫ ᱠᱟᱜ ᱠᱟᱱ ᱫᱚ᱾ ᱧᱮᱞᱮᱫᱼᱟ ᱯᱮ ᱪᱮ? ᱱᱤᱛᱚᱜ ᱫᱚ ᱫᱟᱜ ᱡᱟᱹᱥᱛᱤᱭᱮᱱᱟ, ᱮᱱᱠᱷᱟᱱ ᱫᱚ ᱚᱱᱠᱟ ᱜᱮ ᱧᱮᱞᱚᱜᱼᱟ ᱱᱟᱦᱟᱜ ᱛᱟᱵᱚᱱ᱾ ᱟᱨ ᱱᱚᱝᱠᱟ ᱛᱮ ᱪᱮᱛᱟᱱ ᱨᱟᱠᱟᱵ ᱟᱠᱚ, ᱦᱟᱱᱛᱮ ᱢᱮᱱᱟᱜ ᱜᱮᱭᱟ ᱪᱮᱛᱟᱱ, ᱤᱱᱟᱹ ᱪᱮᱛᱟᱱ ᱫᱚ ᱤᱱᱟᱹᱜ ᱫᱚ ᱱᱟᱦᱟᱜ ᱵᱟᱵᱚᱱ ᱪᱟᱞᱟᱜᱼᱟ, ᱱᱚᱰᱮ ᱜᱮ ᱱᱟᱯᱟᱭ ᱡᱟᱭᱜᱟ ᱫᱚ᱾ ᱟᱨ ᱨᱤᱞᱥ ᱠᱚᱠᱚ ᱵᱮᱱᱟᱣ ᱵᱟᱲᱟᱭᱟ ᱠᱚᱲᱟ ᱠᱚ ᱱᱟᱦᱟᱜ ᱵᱚᱱ ᱧᱮᱞ ᱫᱟᱲᱮᱭᱟᱠᱚ ᱠᱟᱱ ᱜᱮᱭᱟ, ᱨᱤᱞᱥ ᱠᱚ ᱵᱮᱱᱟᱣᱮᱫᱼᱟ ᱛᱟᱵᱚᱱ, ᱩᱲᱤᱭᱟᱹ ᱠᱟᱱᱟ ᱠᱤᱱ᱾ ᱟᱨ ᱫᱟᱢ ᱢᱳᱵᱟᱭᱤᱞ ᱠᱤᱱ ᱟᱹᱜᱩ ᱟᱠᱟᱫ, ᱢᱟᱱᱮ ᱫᱟᱢ ᱠᱮᱢᱮᱨᱟ ᱠᱤᱱ ᱟᱹᱜᱩ ᱟᱠᱟᱫ ᱱᱟᱦᱟᱜ, ᱡᱟᱦᱟᱸ ᱯᱷᱳᱴᱳ ᱨᱮ ᱪᱮ᱾ ᱟᱨ ᱚᱱᱟ ᱠᱚᱨᱮ ᱢᱟ ᱠᱚᱯᱩᱞ ᱜᱮᱠᱚ ᱯᱮᱨᱮᱡ ᱟᱠᱟᱱᱟ ᱱᱟᱦᱟᱜ᱾ ᱯᱩᱨᱟᱹ ᱱᱟᱦᱟᱜ ᱠᱚ ᱮᱢᱟᱜ ᱠᱟᱱᱟ, ᱨᱳᱢᱟᱱᱴᱤᱠ ᱮᱜᱼᱟ ᱠᱚ, ᱵᱩᱡᱷᱟᱹᱣ ᱪᱮ᱾ ᱱᱩᱠᱩ ᱱᱚᱰᱮ ᱥᱩᱴᱤᱝ ᱪᱟᱹᱞᱩ ᱠᱟᱱᱟ, ᱨᱤᱞᱥ ᱠᱚᱠᱤᱱ ᱵᱮᱱᱟᱣ ᱧᱚᱜᱮᱜᱼᱟ ᱯᱟᱞᱮᱱ᱾ ᱟᱨ ᱱᱚᱝᱠᱟᱱᱟᱜ ᱫᱚ ᱠᱚᱰᱟ ᱜᱮᱭᱟ, ᱞᱮᱠᱤᱱ ᱱᱤᱡᱮ ᱫᱟᱲᱮᱭᱟᱜ ᱠᱷᱟᱱ ᱵᱷᱟᱹᱭ᱾ ᱚᱱᱮ ᱚᱱᱠᱟ ᱤᱫᱤ ᱠᱮᱜᱼᱟ, ᱚᱱᱠᱟ ᱠᱮᱜᱼᱟᱭ ᱦᱟᱸᱰᱮ, ᱵᱩᱡᱷᱟᱹᱣ, ᱦᱟᱸᱰᱮ᱾ ᱱᱚᱣᱟ ᱫᱚ ᱯᱩᱨᱟᱹ ᱚᱴᱳᱢᱮᱴᱤᱠᱞᱤ ᱛᱤ ᱛᱮᱜᱮᱢ ᱫᱟᱲᱮᱭᱟᱜᱼᱟ, ᱦᱮᱸ ᱥᱮ? ᱚᱱᱮ ᱚᱱᱠᱟ᱾ ᱫᱮᱞᱟ, ᱨᱩᱣᱟᱹᱲ ᱤᱫᱤ ᱞᱮᱱ ᱜᱮᱵᱚᱱ ᱱᱚᱰᱮ ᱠᱷᱚᱱ ᱫᱚ, ᱤᱱᱟᱹ ᱫᱷᱟᱨᱟ ᱜᱮ᱾ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ ᱛᱟᱵᱚᱱ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ? ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫ, ᱟᱹᱰᱤ ᱫᱷᱚᱱᱭᱚᱵᱟᱫ᱾ ᱟᱨ ᱱᱚᱝᱠᱟ ᱜᱮ ᱥᱟᱵᱥᱠᱨᱟᱭᱤᱵ ᱯᱮ, ᱱᱚᱝᱠᱟ ᱜᱮ ᱥᱟᱯᱳᱨᱴ ᱯᱮ, ᱟᱨ ᱢᱟᱲᱟᱝ ᱥᱮᱫ ᱵᱚᱱ ᱞᱟᱦᱟ ᱤᱫᱤᱭᱟ᱾ ᱟᱨ ᱱᱟᱯᱟᱭ ᱱᱟᱯᱟᱭ ᱵᱞᱚᱜ ᱟᱯᱮ ᱠᱚᱧ ᱟᱹᱜᱩ ᱫᱟᱲᱮᱭᱟᱯᱮ ᱢᱟ, ᱦᱮᱸ ᱪᱮ? ᱟᱨ ᱱᱚᱝᱠᱟ ᱜᱮ ᱱᱟᱦᱟᱜ ᱱᱟᱯᱟᱭ ᱵᱞᱚᱜ ᱨᱮᱵᱚᱱ ᱧᱟᱯᱟᱢ ᱠᱟᱱᱟ᱾ ᱟᱨᱦᱚᱸ ᱚᱯᱮᱠᱠᱷᱟ ᱠᱟᱜ ᱯᱮ, ᱦᱮᱸ ᱪᱮ?